ᱦᱟᱭ ᱦᱮᱞᱳ ᱥᱟᱱᱟᱢ ᱜᱟᱛᱮ ᱠᱚ ᱡᱚᱦᱟᱨ ᱜᱮ, ᱤᱧ ᱜᱮ ᱵᱤᱡᱩ ᱟᱨ ᱥᱟᱹᱜᱩᱱ ᱫᱟᱨᱟᱢ ᱯᱮ ᱛᱟᱵᱚᱱᱟ ᱟᱨ ᱢᱤᱫᱴᱮᱱ ᱱᱟᱣᱟ ᱵᱷᱤᱰᱤᱭᱳ ᱨᱮ᱾ ᱛᱚ ᱜᱟᱛᱮ ᱠᱚ ᱪᱮᱫ ᱞᱮᱠᱟ ᱢᱮᱱᱟᱜ ᱯᱮ ᱛᱟᱵᱚᱱᱟ? ᱟᱥᱟᱭ ᱟᱹᱰᱤ ᱱᱟᱯᱟᱭ ᱨᱮᱜᱮ ᱯᱟᱞᱮ ᱢᱮᱱᱟᱜ ᱯᱮᱭᱟ, ᱟᱨ ᱤᱧ ᱦᱚᱸ ᱟᱹᱰᱤ ᱱᱟᱯᱟᱭ ᱨᱮᱜᱮ ᱢᱤᱱᱟᱹᱧᱟ᱾ ᱟᱨ ᱛᱮᱦᱮᱧ ᱫᱚ ᱧᱤᱫᱟᱹ ᱵᱷᱞᱚᱜ ᱵᱚ ᱥᱴᱟᱨᱴ ᱮᱜᱼᱟ, ᱧᱤᱫᱟᱹ 11 ᱵᱟᱡᱮ ᱜᱟᱱ ᱦᱩᱭᱩᱜ ᱠᱟᱱᱟ ᱱᱟᱦᱟᱜ᱾ ᱟᱨ ᱡᱚᱛᱠᱤ ᱱᱚᱣᱟ ᱨᱩᱢ ᱨᱮᱱ ᱜᱤᱫᱽᱨᱟᱹ ᱠᱚ ᱛᱟᱦᱮᱸ ᱠᱟᱱᱟ ᱥᱮ, ᱩᱱᱠᱩ ᱱᱤᱛᱚᱜ ᱠᱨᱤᱠᱮᱴ ᱠᱚ ᱠᱷᱮᱞᱳᱜ ᱠᱟᱱᱟ, ᱯᱩᱨᱟᱹ ᱞᱟᱭᱤᱴ ᱠᱚ ᱞᱟᱜᱟᱣ ᱟᱠᱟᱫ ᱛᱮ ᱯᱩᱨᱟᱹ ᱠᱚ ᱢᱟᱨᱥᱟᱞ ᱪᱟᱵᱟ ᱟᱠᱟᱫᱼᱟ ᱠᱚ᱾ ᱛᱚ ᱠᱳᱢᱯᱟᱱᱤ ᱵᱟᱨᱥᱤᱧ ᱯᱮ ᱢᱟᱦᱟ ᱪᱷᱩᱴᱤ ᱜᱮᱭᱟ, ᱚᱱᱟᱛᱮ ᱯᱷᱩᱞ ᱠᱚ ᱮᱱᱡᱚᱭᱮᱫᱼᱟ ᱠᱚ, ᱱᱟᱭᱤᱴ ᱨᱮᱦᱚᱸ ᱵᱟᱠᱚ ᱵᱟᱛᱟᱣᱮᱫᱼᱟ᱾ ᱛᱚ ᱠᱷᱮᱞᱳ ᱠᱚ ᱪᱟᱹᱞᱩ ᱟᱠᱟᱫᱼᱟ, ᱩᱱᱠᱩ ᱜᱮ ᱱᱟᱦᱟᱜ ᱵᱚ ᱧᱮᱞ ᱠᱚᱣᱟ᱾ ᱠᱚ ᱚᱱᱟ ᱞᱟᱛᱟᱨ ᱥᱮᱫ ᱨᱮᱠᱚ ᱠᱷᱮᱞᱳᱜ ᱠᱟᱱᱟ, ᱫᱮᱠᱷᱟᱣ ᱧᱚᱜ ᱟᱵᱮᱱ ᱛᱟᱵᱚᱱ ᱠᱟᱹᱱᱟᱹᱧ᱾ ᱚᱱᱟ ᱞᱟᱛᱟᱨ ᱥᱮᱫ ᱨᱮᱠᱚ ᱠᱷᱮᱞᱳᱜ ᱠᱟᱱᱟ, ᱚᱱᱛᱮ ᱨᱮ ᱢᱮᱱᱟᱜ ᱠᱚᱣᱟ, ᱚᱱᱟ ᱠᱚᱨᱮ ᱞᱟᱭᱤᱴ ᱠᱚ ᱞᱟᱜᱟᱣ ᱟᱠᱟᱫᱼᱟ᱾ ᱛᱚ ᱟᱵᱚ ᱱᱟᱦᱟᱜ ᱱᱤᱛᱚᱜ ᱞᱟᱛᱟᱨ ᱵᱚᱱ ᱟᱬᱜᱚᱱ ᱠᱟᱱᱟ, ᱪᱟᱞᱟᱜ ᱠᱟᱱᱟ ᱵᱚ᱾ ᱛᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱟᱨ ᱧᱮᱞ ᱦᱚᱪᱚᱭᱮᱫ ᱵᱚ ᱛᱟᱵᱚᱱᱟ ᱦᱟᱸᱜ ᱱᱟᱭᱤᱴ ᱢᱮᱪ᱾ ᱦᱩᱰᱤᱧ ᱦᱩᱰᱤᱧ ᱡᱟᱭᱜᱟ ᱨᱮᱠᱚ ᱮᱱᱮᱡ ᱠᱟᱱᱟ᱾ ᱜᱟᱛᱮ ᱠᱚ, ᱱᱩᱠᱩ ᱱᱚᱰᱮ ᱠᱨᱤᱠᱮᱴ ᱠᱚ ᱠᱷᱮᱞᱳ ᱠᱟᱱᱟ, ᱱᱟᱭᱤᱴ ᱨᱮᱠᱚ ᱠᱷᱮᱞᱳ ᱠᱟᱱᱟ, ᱟᱨ ᱱᱚᱰᱮ ᱥᱟᱱᱟᱢ ᱠᱚᱲᱟ ᱠᱚ ᱱᱚᱰᱮ ᱢᱮᱱᱟᱜ ᱠᱚᱣᱟ᱾ ᱧᱮᱞᱮᱫ ᱠᱚ ᱛᱟᱦᱮᱸ ᱯᱩᱨᱟᱹ ᱠᱷᱩᱞᱟ ᱵᱚᱰᱤ ᱠᱟᱛᱮ ᱠᱚ ᱮᱱᱮᱡ ᱠᱟᱱᱟ᱾ ᱠᱟᱹᱴᱤᱡ ᱠᱟᱹᱴᱤᱡ ᱨᱮᱭᱟᱲ ᱵᱩᱡᱷᱟᱹᱜ ᱠᱟᱱᱟ, ᱛᱚᱛᱷᱟᱯᱤ ᱵᱟᱠᱚ ᱵᱟᱛᱟᱣᱮᱫᱼᱟ ᱪᱮᱫ ᱦᱚᱸ᱾ ᱟᱨ ᱟᱹᱰᱤ ᱰᱷᱮᱨ ᱢᱮᱪ ᱠᱚ ᱠᱷᱮᱞ ᱦᱩᱭ ᱠᱮᱜᱼᱟ, ᱛᱟᱨᱯᱚᱨᱮ ᱱᱚᱜᱼᱚᱭ ᱟᱨ ᱛᱤᱱᱟᱹᱜ ᱢᱮᱪ ᱠᱷᱮᱞ ᱪᱟᱹᱞᱩ ᱟᱠᱟᱱ ᱛᱟᱠᱚᱣᱟ ᱤᱧ ᱵᱟᱹᱧ ᱵᱟᱲᱟᱭᱟ᱾ ᱛᱚ ᱤᱧ ᱢᱟᱧ ᱜᱤᱛᱤᱡ ᱞᱮᱱᱟ, ᱠᱟᱹᱣᱚᱜ ᱠᱟᱱ ᱛᱟᱦᱮᱱ ᱠᱚ, ᱟᱫᱚᱧ ᱢᱮᱱᱟ ᱦᱟᱯᱮᱧ ᱪᱟᱞᱟᱣ ᱞᱮᱱ ᱜᱮ ᱧᱮᱞ ᱟᱹᱜᱩ ᱞᱮᱠᱚ ᱜᱮ᱾ ᱛᱚ ᱦᱟᱱᱮ ᱦᱟᱱᱛᱮ ᱠᱷᱚᱱᱟᱜ ᱠᱚ ᱪᱟᱯᱟᱫᱮᱜᱼᱟ ᱟᱨ ᱱᱚᱛᱮ ᱠᱷᱚᱱᱮ ᱫᱟᱞᱮᱫ ᱛᱟᱠᱚᱣᱟ ᱱᱩᱭ᱾ ᱚᱱᱟ ᱚᱸᱰᱮ ᱢᱤᱫᱴᱮᱱ ᱞᱟᱭᱤᱴ ᱠᱚ ᱞᱟᱜᱟᱣ ᱟᱠᱟᱫᱼᱟ, ᱚᱱᱟ ᱚᱸᱰᱮ ᱢᱤᱫᱴᱮᱱ ᱞᱟᱭᱤᱴ ᱡᱩᱞ ᱠᱟᱱᱟ ᱟᱨ ᱦᱟᱱᱛᱮ ᱨᱮ ᱞᱟᱭᱤᱴ ᱢᱮᱱᱟᱜᱼᱟ, ᱞᱟᱜᱟᱣ ᱟᱠᱟᱫ ᱠᱚ᱾ ᱢᱟᱨ ᱳᱭ᱾ କାଇଁ ଭାଇ, ୱାଇଡ୍ ହେଇଗଲା ଫାର୍ଷ୍ଟ ବଲ୍। ୱାଇଡ୍। ହଁ, ବଲ୍। ଦେଖ, ଦେଖ। ହଁ, ହଁ, ହଁ। ଓ, ବଢ଼ିଆ। ପକା, ପକା, ପିଲା, ପକା, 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 ବାସ୍। ᱱᱟᱭᱤᱴ ᱨᱮ ᱵᱟᱝ ᱴᱷᱤᱠᱟᱹᱜ ᱠᱟᱱᱟ, ᱛᱚ ᱵᱟᱠᱚ ᱵᱩᱡᱷᱟᱹᱣ ᱫᱟᱲᱮᱭᱟᱜ ᱠᱟᱱᱟ ᱟᱣᱩᱴᱚᱜ ᱠᱟᱱᱟ ᱥᱮ ᱪᱮᱫ ᱪᱤᱠᱟᱹᱜ ᱠᱟᱱᱟ᱾ ᱵᱟᱨᱭᱟ᱾ ᱵᱟᱲᱤᱭᱟ, ᱪᱷᱚ᱾ ᱟᱣᱩᱴ ᱦᱮᱭᱜᱚᱞᱟ, ᱟᱣᱩᱴ ᱦᱮᱭᱜᱚᱞᱟ᱾ ᱟᱣᱩᱴ ᱢᱮᱱᱠᱷᱟᱱ ᱫᱚ ᱱᱚᱣᱟ ᱦᱟᱱᱟ ᱯᱟᱴ ᱨᱮ ᱧᱩᱨ ᱞᱮᱱᱠᱷᱟᱱ ᱫᱚ, ᱱᱚᱣᱟ ᱤᱭᱟᱹ ᱣᱟᱞ ᱦᱟᱱᱟ ᱯᱟᱴ ᱨᱮ ᱧᱩᱨ ᱞᱮᱱᱠᱷᱟᱱ ᱫᱚ ᱟᱣᱩᱴ᱾ ᱛᱚ ᱪᱚᱴ ᱪᱟᱞᱟᱣᱮᱱ ᱛᱮ ᱟᱣᱩᱴ ᱮᱱᱟᱭ ᱠᱚᱲᱟ ᱫᱚ᱾ ᱛᱚ ᱦᱮᱡ ᱮᱱᱟ ᱟᱨ ᱢᱤᱫᱴᱟᱝ ᱫᱷᱩᱢᱫᱷᱟᱲᱟᱠ ᱵᱮᱴᱥᱢᱮᱱ ᱦᱮᱡ ᱮᱱᱟ, ᱟᱥᱤᱠ ᱯᱚᱞ ᱦᱮᱡ ᱮᱱᱟ᱾ ᱪᱚᱞᱚ, ᱦᱤᱴᱞᱟᱨ ᱵᱮᱴᱥᱢᱮᱱ ᱟᱥᱤᱠ᱾ ᱪᱚᱞᱚ᱾ ᱳ᱾ ଲାଗିଛି? ଲାଗିଛି? ହଉ, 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 ଠିକ୍ ଅଛି, ଠିକ୍ ଅଛି। ଓ, ᱵᱚᱲᱤᱭᱟ ᱵᱚᱞ ᱟᱥᱛᱤᱞᱟ ᱦᱳ᱾ ᱳᱵᱷᱟᱨ ᱥᱟᱹᱨᱤᱭᱟᱭᱪᱤ, ᱳᱵᱷᱟᱨ ᱪᱟᱵᱟ ᱟᱠᱟᱱ ᱛᱟᱵᱚᱱᱟ᱾ ᱟᱨ ᱢᱤᱫᱴᱮᱱ ᱠᱚᱲᱟᱭ ᱪᱟᱞᱟᱣ ᱮᱱᱟ ᱪᱟᱯᱟᱫ᱾ ᱟᱥᱤᱠ ᱩᱲᱤ ᱥᱚᱠᱛᱚᱭ ᱫᱟᱞᱮᱜᱼᱟ᱾ ᱳᱦᱳ, ᱱᱟ, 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 ᱱᱟ᱾ ᱦᱮᱸ᱾ Wide, wide, wide. ଆଗ ଆଡ଼େ ଖେଳ, ହେ ପଟେ ପଟେ ଖେଳ ନାହିଁ। ଦାଦା ବର୍ତ୍ତମାନ ଟୋପି ଖୋଲି ଦେଇଛି। ଓ। ଆଉଟ୍ ନା ଦାଦା, ଆଉଟ୍ ହେଇଗଲା। ᱱᱚᱣᱟ ᱦᱟᱱᱟ ᱯᱟᱦᱴᱟ ᱯᱟᱨᱚᱢᱮᱱᱟ, ᱚᱱᱟᱛᱮ ᱟᱣᱩᱴ ᱮᱱᱟᱭ᱾ ᱱᱚᱣᱟ ᱠᱚᱨᱮ ᱧᱮᱞ, ᱪᱮᱫ ᱞᱮᱠᱟ, ᱧᱮᱞ ᱛᱟᱵᱚᱱ ᱯᱮ ᱪᱮᱫ ᱞᱮᱠᱟ ᱠᱚ, ᱢᱟᱱᱮ, ᱵᱚᱞ ᱦᱟᱱᱛᱮ ᱟᱞᱚ ᱯᱟᱨᱚᱢᱚᱜ ᱞᱟᱹᱜᱤᱫ ᱡᱩᱨᱤ ᱠᱚ ᱞᱟᱜᱟᱣ ᱠᱟᱜᱼᱟ᱾ ᱟᱨ ᱢᱤᱫᱴᱮᱱ ᱵᱮᱴᱥᱢᱮᱱ ᱮ ᱦᱮᱡ ᱮᱱᱟ᱾ ᱫᱮᱠᱷᱤᱵᱟ ᱱᱩᱭ ᱪᱮᱫ ᱮ ᱪᱤᱠᱟᱹᱭᱮᱜᱼᱟ᱾ ᱳ, ᱡᱷᱩᱞᱟ, ᱡᱷᱩᱞᱟ ᱵᱚᱞ ᱠᱟᱱᱟ᱾ ଏ, ଡରେଇ ଦଉଛି ଯେ। ଯାଅ ରେ, ଯାଅ ରେ, ବୋଲର କର। ᱵᱚᱨᱛᱚᱢᱟᱱ ᱦᱮᱡ ᱟᱠᱟᱱ ᱫᱚ ᱱᱤᱛᱚᱜ ᱟᱨ ᱢᱤᱫᱴᱟᱝ ᱵᱚᱞᱟᱨ ᱦᱮᱡ ᱮᱱᱟ᱾ ᱪᱮᱫ ᱛᱟᱭ ᱧᱩᱛᱩᱢ ᱭᱟ? ᱧᱩᱛᱩᱢ ᱛᱟᱭ ᱪᱮᱫ? ᱳ! ହଁ, ଫାର୍ଷ୍ଟ ବାଉନ୍ସ। ଆଉ ଗୋଟେ ବାଉନ୍ସ ଦେଲେ ୱାଇଡ୍। ବଢ଼ିଆ, 4, 4। ହଁ, 4। 6ଟା, 6ଟା। ଏବେ ମୁଁ ଦେଖିନି ବଳ। ᱢᱤᱫᱴᱮᱱ ᱫᱟᱞ ᱞᱮᱜᱼᱟ, ᱠᱚᱲᱟ ᱞᱮᱠᱟᱭ ᱫᱟᱞ ᱞᱮᱜᱼᱟ ᱠᱚᱲᱟᱴᱟ᱾ ᱫᱮᱠᱷᱤᱵᱟ, ᱵᱚᱞᱟᱨ ᱠᱟᱹᱴᱤᱡ ᱠᱚ ᱯᱨᱚᱴᱮᱠᱥᱚᱱ ᱠᱚ ᱮᱢᱟᱭ ᱠᱟᱱᱟ, ᱚᱠᱟ ᱞᱮᱠᱟᱢ ᱫᱟᱹᱲᱟ, ᱚᱠᱟ ᱞᱮᱠᱟ ᱵᱟᱝ᱾ ᱳ! 4, 4, 4, 4, 4। ନା, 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 4, ଡ୍ରପ୍, ଡ୍ରପ୍, ଡ୍ରପ୍। ତା ବ୍ୟାଟ୍ ତଳେ ଯାଇଛି। ନା, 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 ତଳେ, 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 ତଳେ। ତଳେ, ତଳେ। ᱢᱤᱫᱴᱮᱱ ᱵᱮᱴᱥᱢᱮᱱ ᱦᱮᱡ ᱟᱠᱟᱱᱟ ᱥᱚᱪᱤᱱ ᱢᱟᱹᱡᱷᱤ᱾ ᱳ, ᱵᱟᱭ ᱵᱟᱡᱟᱣ ᱞᱮᱜᱼᱟ᱾ ᱦᱟᱣᱟᱭ ᱵᱚᱞᱚ ᱠᱮᱜᱼᱟ᱾ ବଢ଼ିଆ। ବଲ୍, ବଲ୍ ଦେଖ, ଦେଖିଛୁ ନା ବଲ୍? ବଲ୍ ପଳେଇଲା ବାହାରକୁ। ବଲ୍ କୁଆଡ଼େ ହଜିଗଲା ବଲ୍। ସଚିନ ପୁରା ମାରିକି ହଜେଇ ଦେଲା। ᱵᱚᱞ ᱟᱫ ᱩᱛᱟᱹᱨ ᱮᱱᱟ᱾ ᱵᱚᱞ ᱯᱟᱱᱛᱮ ᱵᱚ ᱪᱟᱞᱟᱣ ᱞᱮᱱ ᱜᱮ ᱟᱵᱚ ᱦᱚᱸ ᱠᱟᱹᱴᱤᱡ᱾ ᱚᱠᱟ ᱥᱮᱫ ᱪᱟᱞᱟᱣ ᱮᱱᱟ ᱛᱚ ᱚᱠᱚᱭ ᱦᱚᱸ ᱵᱟᱠᱚ ᱵᱟᱲᱟᱭᱟ᱾ ᱯᱟᱹᱪᱨᱤ ᱵᱟᱦᱨᱮ ᱪᱟᱞᱟᱣ ᱮᱱᱟ᱾ ᱟᱫ ᱮᱱᱟ᱾ ᱦᱟᱱᱟ, ᱦᱟᱱᱟ ᱩᱱᱠᱩᱣᱟᱜ ᱤᱭᱟᱹ ᱥᱮᱫ᱾ ᱟᱥᱤ ᱜᱮ ᱧᱟᱢ ᱟᱹᱜᱩ ᱠᱮᱜᱼᱟ᱾ ᱵᱚᱞ ᱱᱚᱛᱮ ᱦᱮᱡ ᱮᱱᱟ᱾ ᱟᱵᱚ ᱚᱱᱛᱮ ᱵᱟᱵᱚ ᱪᱟᱞᱟᱜᱼᱟ᱾ ᱨᱩᱣᱟᱹᱲ ᱟᱵᱚ᱾ କିସ ହଉଛି ଭାଇ? ᱜᱟᱛᱮ ᱠᱚ, ᱵᱚᱞ ᱢᱤᱫᱴᱟᱝ ᱠᱚ ᱫᱟᱞ ᱟᱫ ᱠᱮᱜᱼᱟ᱾ ᱦᱟᱱᱛᱮ ᱦᱟᱱᱟ ᱯᱟᱦᱴᱟ ᱪᱟᱞᱟᱣᱮᱱᱟ ᱟᱨ ᱱᱚᱛᱮ ᱨᱮ ᱠᱚᱲᱟ ᱠᱚ ᱯᱟᱱᱛᱮ ᱞᱟᱹᱜᱤᱫ ᱱᱚᱣᱟ ᱠᱚᱨᱮ ᱠᱚ ᱫᱮᱡ ᱵᱟᱲᱟ ᱟᱠᱟᱱᱟ᱾ ᱟᱫᱷᱟᱱ ᱫᱚᱠᱚ ᱯᱟᱨᱚᱢ ᱟᱠᱟᱱᱟ, ᱢᱤᱫᱴᱟᱝ ᱦᱟᱱᱟ ᱪᱷᱟᱛᱚ ᱪᱮᱛᱟᱱ ᱛᱮ ᱪᱟᱞᱟᱣᱮᱱᱟ ᱟᱨ ᱵᱟᱹᱠᱤ ᱠᱚᱲᱟ ᱠᱚ ᱱᱚᱣᱟ ᱠᱚᱨᱮ ᱠᱚ ᱟᱹᱪᱩᱨ ᱵᱟᱲᱟᱜ ᱠᱟᱱᱟ, ᱵᱟᱠᱚ ᱧᱮᱞᱚᱜ ᱠᱟᱱᱟ᱾ ᱢᱤᱫᱴᱟᱝ ᱠᱚᱲᱟ ᱦᱟᱱᱟ ᱪᱷᱟᱛᱚ ᱪᱚᱴ ᱥᱮᱫ ᱪᱟᱞᱟᱣ ᱟᱠᱟᱱᱟ, ᱫᱮᱠᱷᱮ ᱧᱟᱢ ᱫᱟᱲᱮᱭᱟᱜ ᱠᱟᱱᱟ ᱠᱚ ᱥᱮ ᱵᱟᱝ᱾ इधर नहीं यार, उधर ही चला गया। यस। ମିଳିଗଲା, ମିଳିଗଲା। ହଁ, ମୁଁ କହୁଥିଲି ନା ଉପରକୁ ଯାଇଛି। ସେଟା ସେଠି ବାଜିଲା ନା, ଢାଉ କିନା। ସେ ଆୱାଜଟା ଆସିବ ମାନେ ସେଠି ହିଁ ଯାଇଥିବ ବଲ୍। ᱵᱚᱞ ᱧᱟᱢᱮᱱᱟ, ᱛᱚ ᱠᱷᱮᱞ ᱪᱟᱹᱞᱩᱜᱼᱟ ᱱᱟ ᱫᱩᱥᱨᱟ᱾ ପ୍ଲେ। ପାଲଟାଟା ଚାର ଖାଇବ ଦେଖ। ବଢ଼ିଆ, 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 ବଢ଼ିଆ। ଚାର ନା ହେ? ବୋଲର ଫିଲ୍ଡିଂରେ ମୁଁ ଜାଣିନି। ୱାଇଡ୍। ଦିନ ସାରା ବୋଲିଂ କରୁଛ, ଖାଲି ୱାଇଡ୍ ପକଉଛ। ବଢ଼ିଆ। ଆଉ ଟିକେ ସର୍ଟ ପିଚ୍ ବଲ୍ ପକାଅ ବାଳ। ଚାର ହେଇନି, ଚାର ହେଇନି। ଓ ବାଣ୍ଡା। ମାଲ। ବ୍ୟାଟ୍ ᱢᱮ, ᱭᱟ, ᱜᱩᱯᱤ ᱢᱟ ᱵᱚᱞ ᱦᱤᱡᱩᱜ ᱠᱟᱱᱟ᱾ ଓ। ଏଇଠି ଆମର ଫିଲ୍ଡରଟା କାଳେ ଗଲା ବେ? ଏ ବାଳ, ସେ ସଚିନଟାକୁ ଏଇଠିକି ପଠେଇ ଦଉନ। ଆଉଟ। ବଡିରେ, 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 ବଡି ଟଚ୍। ଓହୋ। ଲାଷ୍ଟ ବଲ୍ କି ଲାଷ୍ଟ ବଲ୍ ବା? ଚାରିଟା ବଲ୍ ଥୁଇକି ଲାଷ୍ଟ। ଚାର, ହେଁ? ହଁ। ᱟᱨ ᱢᱤᱫᱴᱟᱝ ᱵᱚᱞᱟᱨ ᱦᱮᱡ ᱮᱱᱟ, ᱟᱥᱤᱠ, ᱟᱥᱤᱠ ᱨᱩᱫᱨᱚᱯᱟᱞ᱾ ᱩᱯᱷ, ᱫᱟᱨᱩᱱ ᱵᱚᱞ ᱫᱟᱫᱟ᱾ ଖାଲି ସମତି ଆଉ ତୁ ବୋଲିଂ କର, ବ୍ୟାଟିଂ କର, ହେଲା। ଆମେ ତ ଭକୁଆ ଶଳା। Out, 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 out. Out. ଚାଲିଗଲା। ଚାଲିଗଲା। ଯେରକ ଚେଙ୍ଗ ଯୋଉ ମୁତି ଦିଆନ୍ତି, ସେରକ ମୁତି ଦେଲା। 10ଟା, 10ଟା। ହଁ। ଏଇ, ସଚିନ ସେଠି ପଠାଅ। ନା, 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 ନା। ଆଉଟ୍। ଏଟା କେତେ ଓଭର? ଏଟା କେତେ ଓଭର? 6 ଓଭର।